ᱥᱟᱱᱟᱢ ᱠᱚ ᱥᱟᱹᱜᱩᱱ ᱡᱚᱦᱟᱨ᱾ ᱢᱤᱫ ᱜᱟᱱᱰᱟ ᱜᱟᱱ ᱦᱚᱲ ᱦᱮᱱᱟᱜ ᱠᱚᱣᱟ, ᱚᱞᱪᱤᱠᱤ ᱠᱚ ᱵᱤᱨᱳᱫᱮᱜᱼᱟ᱾ ᱛᱟᱦᱚᱞᱮ ᱚᱱᱟ ᱢᱩᱫᱽᱨᱮ ᱡᱟᱹᱥᱛᱤ ᱠᱷᱚᱱ ᱡᱟᱹᱥᱛᱤ ᱦᱩᱭᱩᱜ ᱠᱟᱱᱟᱭ ᱥᱟᱱᱛᱟᱞ ᱠᱚᱣᱟᱜ ᱱᱟᱜᱟᱢ᱾ ᱢᱟ ᱮᱱᱠᱷᱟᱱ ᱩᱱᱤᱭᱟᱜ ᱵᱷᱤᱰᱤᱭᱳ ᱵᱚᱱ ᱟᱸᱡᱚᱢ ᱞᱮᱜᱮ᱾ ᱧᱮᱞᱟ ᱥᱟᱱᱛᱟᱞ ᱠᱚᱣᱟᱜ ᱱᱟᱜᱟᱢ ᱨᱮ ᱫᱮᱣᱱᱟᱜᱽᱨᱤ ᱟᱨ ᱚᱞ ᱪᱤᱠᱤ ᱨᱮᱭᱟᱜ ᱵᱟᱵᱚᱫ ᱛᱮ᱾ ᱞᱤᱯᱤ ᱛᱟᱵᱚᱱ ᱵᱚᱫᱚᱞᱚᱜᱼᱟ, ᱡᱚᱛᱚ ᱥᱤᱥᱴᱮᱢ ᱵᱚᱫᱚᱞᱚᱜᱼᱟ᱾ ᱥᱤᱥᱴᱮᱢ ᱵᱚᱫᱚᱞᱚᱜᱼᱟ, ᱛᱚᱵᱮ ᱥᱟᱱᱛᱟᱞ ᱥᱚᱢᱟᱡᱽ ᱟᱵᱚᱣᱟᱜ ᱵᱚᱫᱚᱞᱚᱜᱼᱟ᱾ ᱥᱟᱱᱛᱟᱞ ᱥᱚᱢᱟᱡᱽ ᱵᱚᱫᱚᱞ ᱞᱮᱱᱠᱷᱟᱱ ᱛᱚᱵᱮ ᱡᱚᱛᱚ ᱦᱚᱲ ᱵᱚᱱ ᱵᱚᱫᱚᱞᱚᱜᱼᱟ᱾ ᱟᱨ ᱥᱟᱱᱛᱟᱞ ᱫᱚᱵᱚᱱ ᱵᱩᱜᱲᱤᱜᱼᱟ ᱟᱨ ᱟᱵᱚᱣᱟᱜ ᱡᱚᱛᱚ ᱠᱤᱪᱨᱤᱡ ᱞᱩᱜᱽᱲᱤᱜᱼᱟ ᱟᱨ ᱨᱚᱲ ᱛᱟᱵᱚᱱ ᱯᱷᱩᱜᱽᱲᱤᱜᱼᱟ ᱟᱨ ᱥᱟᱱᱛᱟᱞ ᱥᱚᱢᱟᱡᱽ ᱛᱟᱵᱚᱱ ᱫᱷᱩᱲᱤᱜᱼᱟ᱾ ᱱᱟᱜᱽᱨᱤ ᱡᱩᱫᱤ ᱚᱞ ᱪᱤᱠᱤᱭᱮᱱᱟ, ᱛᱚᱵᱮ ᱡᱚᱛᱚ ᱥᱟᱱᱛᱟᱞ ᱵᱚᱱ ᱡᱤᱠᱤᱭᱮᱱᱟ᱾ ᱟᱨᱤᱧ ᱢᱮᱱ ᱠᱮᱭᱟ, ᱤᱱᱟᱹ ᱠᱟᱛᱮ ᱟᱵᱚᱣᱟᱜ ᱚᱠᱟ ᱥᱟᱹᱜᱟᱹᱭ ᱠᱚ ᱦᱮᱱᱟᱜ ᱛᱟᱵᱚᱱ, ᱱᱚᱣᱟ ᱠᱚᱨᱮ ᱦᱚᱸ ᱟᱹᱰᱤ ᱮᱯᱷᱮᱠᱴ ᱯᱟᱲᱟᱜ ᱛᱟᱵᱚᱱᱟ᱾ ᱪᱮᱫ ᱞᱮᱠᱟ ᱥᱟᱹᱜᱟᱹᱭ ᱟᱵᱚ ᱦᱚᱲ ᱦᱚᱯᱚᱱ ᱨᱮ ᱱᱤᱛ ᱫᱷᱟᱹᱵᱤᱡ ᱦᱮᱱᱟᱜᱼᱟ? ᱡᱮᱞᱮᱠᱟ ᱥᱟᱹᱜᱟᱹᱭ ᱟᱯᱟ ᱦᱚᱱ, ᱮᱸᱜᱟ ᱦᱚᱱ, ᱵᱚᱭᱦᱟ, ᱢᱤᱥ ᱮᱨᱟ, ᱦᱚᱯᱚᱱ ᱮᱨᱟ, ᱠᱟᱠᱟᱭᱟ, ᱜᱚᱜᱚᱭᱟ, ᱠᱟᱹᱠᱤᱭᱟ, ᱦᱚᱢᱚᱭᱟ, ᱦᱟᱛᱚᱢᱮᱭᱟ, ᱠᱩᱢᱟᱹᱭᱟ, ᱛᱮᱧᱟᱭᱟ, ᱦᱤᱞᱤᱭᱟ, ᱵᱟᱞᱟᱭᱟ, ᱥᱟᱠᱟᱭᱟ, ᱥᱩᱢᱫᱤᱭᱟ, ᱢᱟᱢᱟᱭᱟ, ᱢᱟᱹᱢᱤᱭᱟ, ᱫᱟᱫᱟᱭᱟ, ᱵᱷᱟᱹᱭᱟᱹᱫᱤ, ᱵᱚᱠᱚᱧᱟ, ᱫᱤᱫᱤᱭᱟ, ᱜᱚᱲᱚᱢᱮᱭᱟ, ᱥᱟᱰᱜᱤᱭᱟ, ᱧᱟᱛᱭᱟ, ᱡᱟᱭ ᱫᱟᱫᱟᱭᱟ, ᱡᱟᱭ ᱫᱤᱫᱤᱭᱟ, ᱦᱚᱧᱦᱟᱨᱮᱭᱟ, ᱵᱟ ᱦᱚᱧᱦᱟᱨᱮᱭᱟ, ᱦᱟᱱᱦᱟᱨᱮᱭᱟ, ᱤᱨᱣᱤᱞᱤᱭᱟ, ᱥᱟᱸᱜᱟᱭᱟ, ᱟᱡᱷᱱᱟᱨᱮᱭᱟ, ᱦᱤᱨᱟᱹᱢᱮᱭᱟ᱾ ᱟᱫᱚ ᱱᱚᱣᱟ ᱠᱚ ᱡᱚᱛᱚ ᱥᱤᱥᱴᱮᱢ ᱟᱵᱚᱣᱟᱜ ᱥᱟᱹᱜᱟᱹᱭ ᱠᱚ ᱵᱟᱹᱲᱤᱡᱚᱜ ᱛᱟᱵᱚᱱᱟ᱾ ᱟᱵᱚ ᱫᱚ ᱱᱚᱰᱮ ᱡᱟᱶᱟᱭ ᱠᱚᱲᱟ ᱥᱮ ᱵᱟᱹᱦᱩ ᱠᱩᱲᱤ ᱜᱮ ᱱᱚᱰᱮ ᱫᱚ ᱵᱮᱱ ᱵᱚ ᱢᱮᱛᱟ ᱠᱤᱱ ᱠᱟᱱᱟ᱾ ᱱᱚᱣᱟ ᱫᱚ ᱫᱮᱵᱤ ᱵᱚᱪᱚᱱ ᱨᱮᱵᱚᱱ ᱵᱮᱣᱦᱟᱨᱮᱫ ᱠᱟᱱᱟ᱾ ᱱᱚᱣᱟ ᱫᱚ ᱢᱤᱫᱴᱮᱡ ᱢᱟᱱᱚᱛ ᱨᱮᱭᱟᱜ ᱡᱤᱱᱤᱥ ᱠᱟᱱᱟ ᱡᱮ ᱡᱟᱶᱟᱭ ᱠᱚᱲᱟ ᱥᱮ ᱵᱟᱹᱦᱩ ᱠᱩᱲᱤ ᱱᱚᱝᱠᱟᱱ ᱦᱚᱲ ᱫᱚ ᱟᱵᱚ ᱵᱚ ᱢᱟᱱᱚᱛ ᱥᱮᱞᱮᱫ ᱵᱟᱨ ᱦᱚᱲ ᱵᱚᱱ ᱥᱚᱢᱵᱳᱫᱷᱚᱱᱮᱫ ᱠᱚᱣᱟ᱾ ᱡᱮᱞᱮᱠᱟ ᱵᱚ ᱢᱮᱱᱟ, "ᱚᱠᱟᱭᱱᱟ ᱵᱮᱱ ᱡᱟᱶᱟᱭ, ᱚᱠᱟᱭᱱᱟ ᱵᱮᱱ ᱵᱟᱹᱦᱩ?" ᱱᱚᱣᱟ ᱫᱚ ᱵᱟᱨ ᱦᱚᱲᱟᱜ ᱥᱚᱢᱵᱳᱫᱷᱚᱱ ᱠᱟᱱᱟ, ᱵᱟᱨ ᱦᱚᱲᱟᱜ ᱤᱡᱽᱡᱚᱛ ᱵᱚ ᱮᱢᱟ ᱠᱚ ᱠᱟᱱᱟ᱾ ᱟᱨ ᱵᱟᱞᱟᱭᱟ ᱥᱟᱠᱟᱭᱟ ᱥᱩᱢᱫᱤᱭᱟ ᱫᱚ ᱟᱵᱚ ᱵᱟᱹᱦᱩ ᱵᱚᱪᱚᱱ ᱨᱮᱵᱚᱱ ᱥᱚᱢᱵᱳᱫᱷᱚᱱᱮᱫ ᱠᱚᱣᱟ, "ᱚᱠᱟᱭᱱᱟ ᱯᱮ ᱦᱳ?" ᱱᱚᱣᱟ ᱫᱚ ᱵᱟᱹᱦᱩ ᱵᱚᱪᱚᱱ ᱠᱟᱱᱟ᱾ ᱪᱮᱫ ᱞᱮᱠᱟ ᱢᱮᱱᱟᱜ ᱯᱮᱭᱟ, ᱵᱟᱹᱦᱩ ᱵᱚᱪᱚᱱ ᱠᱟᱱᱟ᱾ ᱱᱚᱣᱟ ᱫᱚ ᱟᱵᱚ ᱵᱚᱱ ᱤᱡᱽᱡᱚᱛᱮᱫ ᱠᱚᱣᱟ, ᱟᱭᱢᱟ ᱦᱚᱲᱟᱜ ᱵᱚᱱ ᱤᱡᱽᱡᱚᱛᱮᱫ ᱠᱚᱣᱟ᱾ ᱢᱮᱱᱠᱷᱟᱱ ᱱᱚᱣᱟ ᱠᱚ ᱵᱷᱟᱥᱟ ᱫᱚ ᱩᱲᱤᱥᱥᱟ ᱥᱮ ᱦᱟᱱᱛᱮ ᱫᱚ ᱱᱚᱣᱟ ᱫᱚ ᱡᱮᱱᱟᱨᱮᱞ ᱵᱷᱟᱥᱟ ᱨᱮᱠᱚ ᱩᱯᱭᱳᱜᱮᱫ ᱠᱟᱱᱟ᱾ ᱡᱚᱛᱚ ᱜᱮ ᱟᱹᱵᱤᱱ, ᱡᱚᱛᱚ ᱜᱮ ᱟᱯᱮ, ᱟᱫᱚ ᱱᱚᱣᱟ ᱫᱚ ᱡᱮᱱᱟᱨᱮᱞ ᱵᱷᱟᱥᱟ ᱨᱮ ᱤᱭᱟᱹᱜ ᱠᱟᱱᱟ᱾ ᱟᱫᱚ ᱪᱤᱠᱟᱛᱮ ᱡᱟᱶᱟᱭ ᱠᱚᱲᱟ ᱥᱮ ᱵᱟᱹᱦᱩ ᱠᱩᱲᱤ ᱫᱚᱢ ᱤᱡᱽᱡᱚᱛ ᱛᱮᱢ ᱢᱮᱱ ᱫᱟᱲᱮᱭᱟᱭᱟ, ᱟᱨ ᱪᱤᱠᱟᱛᱮ ᱵᱟᱞᱟᱭᱟ ᱥᱟᱠᱟᱭᱟ ᱫᱚ ᱵᱟᱹᱦᱩ ᱵᱚᱪᱚᱱ ᱨᱮ ᱟᱢᱮᱢ ᱥᱚᱢᱵᱳᱫᱷᱚᱱ ᱫᱟᱲᱮᱭᱟᱭᱟ? ᱟᱫᱚ ᱱᱚᱝᱠᱟᱛᱮ ᱟᱵᱚᱣᱟᱜ ᱢᱤᱫ ᱵᱟᱨ ᱥᱟᱹᱜᱟᱹᱭ ᱠᱚᱦᱚᱸ ᱛᱷᱚᱲᱟ ᱜᱟᱱ ᱵᱟᱹᱲᱤᱡᱚᱜ ᱛᱟᱵᱚᱱᱟ᱾ ᱱᱩᱱᱟᱹᱜ ᱥᱟᱹᱜᱟᱹᱭ ᱤᱧ ᱞᱟᱹᱭᱟᱫ ᱵᱚᱱ, ᱱᱚᱣᱟ ᱥᱟᱹᱜᱟᱹᱭ ᱛᱮᱜᱮ ᱟᱵᱚᱣᱟᱜ ᱥᱟᱱᱛᱟᱞ ᱥᱚᱢᱟᱡᱽ ᱛᱮᱦᱮᱧ ᱴᱤᱠᱟᱹᱣ ᱠᱟᱱᱟ ᱟᱨ ᱢᱚᱡᱽ ᱛᱮ ᱪᱟᱞᱟᱜ ᱠᱟᱱᱟ᱾ ᱩᱭᱦᱟᱹᱨ ᱵᱚᱫᱚᱞ ᱛᱟᱢ, ᱮᱭᱟ ᱦᱟᱲᱟᱢᱚᱜ ᱠᱟᱱᱟᱢ, ᱠᱟᱹᱴᱤᱡ ᱟᱹᱠᱤᱞ ᱟᱨᱡᱟᱣ ᱧᱚᱜ ᱛᱟᱢ᱾ ᱩᱲᱤᱥᱥᱟ ᱠᱚᱥᱮᱫ ᱠᱟᱛᱷᱟᱭᱮᱫᱟᱭ᱾ ᱟᱨ ᱩᱲᱤᱥᱥᱟ ᱛᱤᱱᱟᱹᱜ ᱫᱤᱱᱮᱢ ᱪᱟᱞᱟᱣ ᱟᱠᱟᱱᱟ? ᱤᱧ ᱦᱚᱸ ᱡᱷᱟᱲᱠᱷᱚᱸᱰ ᱨᱮᱱ ᱠᱟᱱ ᱜᱤᱭᱟᱹᱧ᱾ ᱩᱲᱤᱥᱥᱟ ᱨᱮ ᱚᱠᱟ ᱴᱚᱴᱷᱟᱢ ᱠᱟᱛᱷᱟᱭᱮᱫᱼᱟ, ᱥᱟᱱᱟᱢ ᱦᱚᱲ ᱠᱚ ᱩᱨᱩᱢᱮᱭᱟ᱾ ᱵᱮᱝᱜᱚᱞ ᱨᱮᱦᱚᱸ ᱠᱚ ᱩᱨᱩᱢᱮᱭᱟ, ᱵᱮᱝᱜᱚᱞ ᱨᱮᱦᱚᱸᱧ ᱪᱟᱞᱟᱣ ᱟᱠᱟᱱᱟ᱾ ᱡᱷᱟᱲᱠᱷᱚᱸᱰ ᱢᱟ ᱟᱯᱱᱟᱨ ᱚᱲᱟᱜ ᱠᱟᱱ᱾ ᱱᱩᱭ ᱵᱟᱭ ᱵᱟᱲᱟᱭᱟ ᱡᱮ ᱥᱟᱱᱟᱢ ᱜᱮ ᱵᱮᱱ ᱟᱠᱚᱣᱟ ᱠᱚ᱾ ᱱᱩᱭ ᱫᱚ ᱛᱚᱛᱷᱟ ᱜᱮᱭᱟᱭ, ᱟᱹᱠᱤᱞ ᱱᱚᱜᱚᱜ ᱢᱟᱭ᱾ ᱟᱵᱚ ᱡᱟᱦᱟᱸ ᱢᱟᱢᱚᱭᱟ, ᱦᱟᱛᱚᱢᱮᱭᱟ, ᱵᱚᱭᱦᱟ, ᱢᱤᱥ ᱮᱨᱟ, ᱟᱭᱳ, ᱵᱟᱵᱟ, ᱚᱱᱟ ᱫᱚ ᱡᱚᱛᱚ ᱟᱭᱳ ᱫᱚ ᱟᱭᱳ ᱜᱮᱵᱚᱱ ᱢᱮᱱᱟ, ᱵᱟᱵᱟ ᱠᱟᱱᱟᱭ ᱛᱚ ᱵᱟᱵᱟ ᱜᱮᱵᱚᱱ ᱢᱮᱱᱟ, ᱵᱚᱭᱦᱟ ᱠᱟᱱᱟᱭ ᱛᱚ ᱵᱚᱭᱦᱟ ᱜᱮᱵᱚᱱ ᱢᱮᱱᱟ, ᱢᱤᱥ ᱮᱨᱟ ᱠᱟᱱᱟᱭ ᱛᱚ ᱢᱤᱥ ᱮᱨᱟ ᱜᱮᱵᱚᱱ ᱢᱮᱱᱟ᱾ ᱡᱚᱛᱚᱣᱟᱜ ᱚᱱᱟ ᱥᱟᱹᱜᱟᱹᱭ ᱠᱟᱱ ᱛᱟᱵᱚ ᱜᱮᱭᱟ, ᱡᱟᱦᱟᱸ ᱫᱚ ᱯᱟᱹᱦᱤᱞ ᱠᱷᱚᱱ ᱢᱮᱱᱟᱜ ᱛᱟᱵᱚᱣᱟ, ᱚᱱᱟ ᱫᱚ ᱵᱟᱝ ᱵᱚᱫᱚᱞᱚᱜᱼᱟ᱾ ᱩᱲᱤᱥᱥᱟ ᱨᱮᱦᱚᱸ ᱵᱟᱝ ᱵᱚᱫᱚᱞᱚᱜ ᱠᱟᱱᱟ᱾ ᱢᱟᱨᱟᱝᱵᱟ ᱠᱟᱱᱟᱭ, ᱩᱱᱤ ᱫᱚ ᱢᱟᱨᱟᱝᱵᱟ ᱵᱚᱱ ᱢᱮᱛᱟᱭᱟ᱾ ᱛᱟᱞᱟᱵᱟ ᱠᱟᱱᱟᱭ ᱛᱚ ᱛᱟᱞᱟᱵᱟ ᱵᱚᱱ ᱢᱮᱛᱟᱭᱟ᱾ ᱦᱚᱯᱚᱱᱵᱟ ᱠᱟᱱᱟᱭ ᱛᱚ ᱦᱚᱯᱚᱱᱵᱟ ᱵᱚᱱ ᱢᱮᱛᱟᱭᱟ᱾ ᱵᱚᱭᱦᱟ ᱠᱟᱱᱟᱭ, ᱵᱚᱭᱦᱟ ᱜᱮᱵᱚᱱ ᱢᱮᱛᱟᱭᱟ᱾ ᱡᱟᱦᱟᱸᱭ ᱡᱟᱶᱟᱭ ᱠᱚᱲᱟ ᱠᱟᱱᱟᱭ, ᱢᱤᱥᱨᱟ ᱡᱟᱶᱟᱭ, ᱩᱱᱤ ᱵᱮᱱ ᱠᱟᱛᱮ ᱵᱚᱱ ᱢᱮᱛᱟᱭ ᱠᱟᱱᱟ, ᱵᱟᱝ ᱵᱚᱫᱚᱞ ᱟᱠᱟᱱᱟ᱾ ᱡᱷᱟᱲᱠᱷᱚᱸᱰ ᱨᱮᱦᱚᱸ ᱵᱟᱝ, ᱵᱮᱝᱜᱚᱞ ᱨᱮᱦᱚᱸ ᱵᱟᱝ, ᱩᱲᱤᱥᱥᱟ ᱨᱮᱦᱚᱸ ᱵᱟᱝ, ᱱᱮᱯᱟᱞ ᱨᱮᱦᱚᱸ ᱵᱟᱝ, ᱟᱥᱟᱢ ᱨᱮᱦᱚᱸ ᱵᱟᱝ, ᱛᱨᱤᱯᱩᱨᱟ ᱨᱮᱦᱚᱸ ᱵᱟᱝ, ᱵᱟᱝᱞᱟᱫᱮᱥ ᱨᱮᱦᱚᱸ ᱵᱟᱝ᱾ ᱡᱩᱫᱤ ᱟᱯᱮ ᱫᱤᱥᱚᱢ ᱨᱮ ᱵᱚᱫᱚᱞ ᱟᱠᱟᱱᱟ ᱠᱷᱟᱡ ᱫᱚ ᱠᱚᱢᱮᱱᱴ ᱛᱮᱯᱮ ᱞᱟᱹᱭ ᱛᱟᱵᱚᱣᱟ᱾ ᱢᱮᱱᱠᱷᱟᱱ ᱤᱧᱟᱹᱜ ᱦᱩᱫᱤᱥ, ᱡᱟᱦᱟᱸ ᱡᱟᱦᱟᱸᱧ ᱫᱟᱬᱟ ᱟᱠᱟᱫᱼᱟ, ᱱᱚᱣᱟ ᱠᱚ ᱥᱟᱹᱜᱟᱹᱭ ᱫᱚ ᱚᱠᱟ ᱨᱮᱦᱚᱸ ᱵᱟᱝ ᱵᱚᱫᱚᱞ ᱟᱠᱟᱱᱟ᱾ ᱵᱮᱱ ᱫᱚ ᱩᱱᱠᱩ ᱜᱮᱵᱚᱱ ᱢᱮᱛᱟ ᱟᱠᱚᱣᱟ, ᱡᱟᱦᱟᱸ ᱫᱚ ᱢᱤᱫᱴᱮᱡ ᱦᱩᱭᱩᱜᱼᱟ ᱢᱟᱭᱟᱝ ᱥᱟᱹᱜᱟᱹᱭ ᱟᱨ ᱢᱤᱫᱴᱮᱡ ᱦᱩᱭᱩᱜᱼᱟ ᱢᱟᱹᱱ ᱥᱟᱹᱜᱟᱹᱭ᱾ ᱢᱟᱭᱟᱝ ᱥᱟᱹᱜᱟᱹᱭ ᱫᱚ ᱩᱱᱠᱩ ᱵᱚᱱ ᱢᱮᱛᱟ ᱠᱚᱣᱟ, ᱡᱟᱦᱟᱸ ᱫᱚ ᱤᱧᱤᱡ ᱵᱚᱭᱦᱟ ᱠᱩᱲᱤ ᱜᱤᱫᱽᱨᱟᱹ, ᱩᱱᱤ ᱡᱟᱦᱟᱸ ᱨᱮᱵᱚᱱ ᱡᱟᱶᱟᱭ ᱠᱟᱫᱮᱭᱟ, ᱦᱩᱰᱤᱧᱤᱡ ᱠᱩᱲᱤ ᱜᱤᱫᱽᱨᱟᱹ, ᱤᱧ ᱵᱚᱠᱚᱧ ᱠᱩᱲᱤ, ᱢᱮᱱᱠᱷᱟᱱ ᱩᱱᱤ ᱨᱮᱱ ᱡᱟᱶᱟᱭ ᱫᱚ ᱵᱮᱱ ᱤᱧ ᱢᱮᱛᱟᱭᱟ, ᱡᱟᱶᱟᱭ ᱦᱤᱡᱩᱜ ᱵᱮᱱ᱾ ᱚᱱᱟ ᱫᱚ ᱡᱚᱛᱚ ᱡᱟᱭᱜᱟ ᱨᱮᱜᱮ ᱚᱱᱠᱟ ᱜᱮᱵᱚᱱ ᱨᱚᱲᱮᱜᱼᱟ᱾ ᱢᱮᱱᱠᱷᱟᱱ ᱡᱟᱦᱟᱸᱭ ᱱᱩᱭ ᱢᱮᱱᱮᱜᱼᱟ, ᱥᱟᱱᱟᱢ ᱦᱚᱲ ᱠᱚ ᱢᱮᱛᱟ ᱟᱠᱚ ᱠᱟᱱᱟ ᱵᱮᱱ, ᱱᱚᱣᱟ ᱫᱚ ᱮᱲᱮ ᱠᱟᱛᱷᱟ ᱠᱟᱱᱟ᱾ ᱵᱮᱱ ᱫᱚ ᱩᱱᱠᱩ ᱵᱚᱱ ᱢᱮᱛᱟ ᱠᱚ ᱠᱟᱱᱟ ᱡᱟᱦᱟᱸ ᱫᱚ ᱢᱟᱭᱟᱝ ᱥᱟᱹᱜᱟᱹᱭ ᱦᱩᱭᱱᱟ᱾ ᱤᱱᱟᱹ ᱛᱟᱭᱚᱢ ᱡᱟᱦᱟᱸ ᱵᱤᱱ, ᱚᱱᱟ ᱫᱚ ᱡᱟᱦᱟᱸᱭ ᱢᱟᱱᱚᱛ ᱥᱟᱞᱟᱜ ᱡᱟᱦᱟᱸᱭ ᱢᱟᱪᱮᱫ ᱜᱚᱢᱠᱮ ᱠᱟᱱᱟᱭ, ᱩᱱᱤ ᱵᱚᱱ ᱢᱮᱛᱟᱭᱟ ᱵᱤᱱ᱾ ᱜᱚᱢᱠᱮ, ᱟᱹᱵᱤᱱ ᱫᱚ ᱚᱠᱟ ᱞᱮᱠᱟ ᱢᱮᱱᱟᱜ ᱵᱤᱱᱟ? ᱜᱚᱢᱠᱮ, ᱟᱹᱰᱤ ᱱᱟᱯᱟᱭ ᱠᱟᱛᱷᱟ ᱠᱟᱱᱟ᱾ ᱵᱤᱱ, ᱜᱚᱢᱠᱮ, ᱟᱵᱚ ᱫᱚ ᱡᱟᱦᱟᱸᱭ ᱢᱟᱪᱮᱫ ᱠᱟᱱᱟᱭ ᱥᱮ ᱢᱟᱥᱴᱟᱨ ᱠᱟᱱᱟᱭ, ᱢᱮᱱᱫᱚ ᱴᱤᱪᱟᱨ ᱠᱟᱱᱟᱭ, ᱩᱱᱤ ᱫᱚ ᱵᱤᱱ ᱵᱚᱱ ᱢᱮᱛᱟᱭᱟ᱾ ᱜᱚᱢᱠᱮ, ᱦᱤᱡᱩᱜ ᱵᱤᱱ, ᱵᱮᱱ ᱫᱚ ᱵᱟᱝ, ᱦᱤᱡᱩᱜ ᱵᱤᱱ᱾ ᱩᱱᱤ ᱫᱚ ᱢᱟᱹᱱ ᱥᱟᱞᱟᱜ, ᱩᱱᱤ ᱫᱚ ᱱᱤᱡᱮᱨᱮᱱ ᱜᱩᱨᱩ ᱠᱟᱱᱟᱭ᱾ ᱩᱱᱤ ᱴᱷᱮᱱ ᱢᱟᱹᱱ ᱢᱮᱱᱟᱜ ᱛᱟᱭᱟ, ᱢᱚᱦᱚᱛ ᱢᱮᱱᱟᱜ ᱛᱟᱭᱟ᱾ ᱟᱡ ᱮᱠᱟᱭ ᱫᱚ ᱵᱟᱹᱱᱩᱭᱟ, ᱟᱡ ᱥᱟᱶᱛᱮ ᱟᱹᱠᱤᱞ ᱜᱮᱭᱟᱱ ᱫᱟᱲᱮ ᱢᱮᱱᱟᱜ ᱛᱟᱭᱟ, ᱦᱚᱲᱮ ᱞᱟᱹᱭ ᱫᱟᱲᱮᱭᱟᱠᱚᱣᱟᱭ᱾ ᱚᱱᱟ ᱠᱷᱟᱹᱛᱤᱨ ᱛᱮ ᱩᱱᱤ ᱢᱟᱹᱱ ᱥᱟᱞᱟᱜ ᱵᱚᱱ ᱦᱚᱦᱚᱣᱟᱭᱟ ᱵᱤᱱ᱾ ᱟᱵᱚ ᱫᱚ ᱡᱟᱦᱟᱸᱭ ᱜᱩᱨᱩᱡᱤ ᱫᱚ ᱦᱤᱱᱫᱤ ᱥᱚᱵᱫ ᱠᱟᱱᱟ, ᱡᱟᱦᱟᱸᱭ ᱴᱤᱪᱟᱨ ᱤᱝᱞᱤᱥ ᱥᱚᱵᱫ ᱠᱟᱱᱟ, ᱟᱫᱚ ᱩᱱᱠᱩ ᱠᱚᱫᱚ ᱥᱟᱱᱛᱟᱞ ᱯᱟᱨᱜᱟᱱᱟ ᱨᱮᱫᱚ ᱢᱟᱦᱟᱥᱟᱭ ᱠᱚ ᱢᱮᱛᱟ ᱠᱚᱣᱟ᱾ ᱢᱟᱦᱟᱥᱟᱭ ᱫᱚ ᱫᱤᱠᱩ ᱥᱚᱵᱫ ᱠᱟᱱᱟ᱾ ᱱᱚᱣᱟ ᱫᱚ ᱱᱤᱛᱚᱜ ᱫᱮᱣᱱᱟᱜᱽᱨᱤ ᱛᱮᱠᱚ ᱨᱚᱲᱮᱫ ᱠᱷᱟᱹᱛᱤᱨ ᱛᱮ ᱫᱤᱠᱩ ᱟᱲᱟᱝ ᱛᱮᱜᱮ ᱢᱟᱦᱟᱥᱟᱭ᱾ ᱟᱨᱮ, ᱢᱟᱦᱟᱥᱟᱭ ᱢᱟ ᱫᱤᱠᱩ ᱟᱲᱟᱝ ᱠᱟᱱ, ᱚᱱᱟ ᱫᱤᱠᱩ ᱟᱲᱟᱝ ᱛᱮᱜᱮ ᱠᱷᱩᱫ ᱥᱩᱫᱷ ᱥᱟᱱᱛᱟᱲ ᱵᱚᱱ ᱨᱚᱲᱮᱫᱼᱟ, ᱠᱷᱩᱫ ᱥᱩᱫᱷ ᱥᱟᱱᱛᱟᱞᱤ ᱛᱮᱵᱚᱱ ᱨᱚᱲᱮᱫᱼᱟ, ᱚᱱᱟᱜᱮ ᱜᱚᱢᱠᱮ ᱫᱚ᱾ ᱟᱨ ᱜᱚᱢᱠᱮ ᱫᱚ ᱢᱟᱱᱚᱛ ᱥᱟᱞᱟᱜ ᱥᱤᱨᱯ ᱡᱟᱦᱟᱸᱭ ᱜᱩᱨᱩ ᱠᱟᱱᱟᱭ, ᱩᱱᱤ ᱵᱚᱱ ᱢᱮᱱ ᱫᱟᱲᱮᱭᱟᱭ ᱠᱟᱱᱟ ᱜᱚᱢᱠᱮ᱾ ᱡᱟᱦᱟᱸᱭ ᱫᱚ ᱜᱩᱨᱩ ᱢᱮᱱᱛᱮ ᱡᱟᱦᱟᱸᱭ ᱜᱮᱵᱚᱱ ᱢᱟᱱᱟᱣᱮ ᱠᱟᱱᱟ, ᱢᱟᱱᱚᱛ ᱢᱮᱱᱟᱜ ᱛᱟᱭᱟ, ᱩᱱᱤ ᱵᱚᱱ ᱢᱮᱱ ᱫᱟᱲᱮᱭᱟᱜᱼᱟ ᱵᱤᱱ᱾ ᱩᱱᱤ ᱫᱚ ᱢᱤᱫᱴᱮᱡ ᱟᱹᱠᱤᱞ ᱫᱟᱲᱮᱭᱟᱱ ᱠᱟᱱᱟᱭ᱾ ᱚᱱᱟ ᱠᱷᱟᱹᱛᱤᱨ ᱛᱮ ᱩᱱᱠᱩ ᱜᱮᱵᱚᱱ ᱢᱮᱛᱟ ᱠᱚᱣᱟ᱾ ᱵᱟᱹᱠᱤ ᱡᱟᱦᱟᱸ ᱛᱤᱱᱟᱹᱜ ᱦᱩᱰᱤᱧ ᱦᱚᱲ ᱠᱟᱱᱟᱭ, ᱟᱯᱱᱟᱨ ᱠᱷᱚᱡ ᱠᱟᱹᱴᱤᱡ ᱦᱚᱲ, ᱩᱱᱤ ᱫᱚ ᱵᱮᱱ ᱵᱟᱝ ᱵᱚᱱ ᱢᱮᱛᱟᱭᱟ, ᱩᱱᱤ ᱫᱚ ᱵᱟᱹᱵᱩ ᱵᱚᱱ ᱢᱮᱛᱟᱭᱟ᱾ ᱢᱟᱨᱟᱝ ᱦᱚᱲ ᱠᱟᱱᱟᱭ, ᱩᱱᱤ ᱫᱚ ᱫᱟᱫᱟ ᱵᱚᱱ ᱢᱮᱛᱟᱭᱟ᱾ ᱡᱟᱦᱟᱸ ᱜᱮ ᱥᱟᱹᱜᱟᱹᱭ ᱢᱮᱱᱟᱜᱼᱟ, ᱢᱟᱨᱟᱝ ᱵᱟ ᱵᱚᱱ ᱢᱮᱛᱟᱭᱟ, ᱠᱟᱠᱟ ᱵᱚᱱ ᱢᱮᱛᱟᱭᱟ, ᱦᱚᱯᱚᱱ ᱵᱟ ᱵᱚᱱ ᱢᱮᱛᱟᱭᱟ, ᱚᱱᱟ ᱠᱚᱫᱚ ᱚᱱᱟ ᱜᱮ ᱛᱟᱦᱮᱱᱟ, ᱵᱟᱝ ᱵᱚᱫᱚᱞᱚᱜᱼᱟ᱾ ᱢᱮᱱᱠᱷᱟᱱ ᱱᱩᱭ ᱦᱚᱲ ᱩᱞᱴᱟ ᱯᱟᱞᱴᱟ ᱞᱟᱹᱭᱮᱫᱼᱟᱭ ᱥᱳᱥᱟᱞ ᱢᱤᱰᱤᱭᱟ ᱨᱮ᱾ ᱩᱱᱤᱭᱟᱜ ᱠᱟᱛᱷᱟ ᱛᱮᱫᱚ ᱟᱞᱚᱯᱮ ᱪᱟᱞᱟᱜᱼᱟ᱾ ᱱᱚᱜᱼᱚᱭ ᱞᱟᱝ ᱣᱟᱴᱥᱮᱯ ᱜᱨᱩᱯ ᱨᱮᱵᱚᱱ ᱧᱮᱞᱮᱜᱼᱟ, ᱱᱩᱠᱩ ᱫᱚ ᱨᱳᱢᱟᱱ ᱠᱚ ᱠᱩᱥᱤᱭᱟᱜ ᱠᱟᱱᱟ, ᱫᱮᱣᱱᱟᱜᱽᱨᱤ ᱧᱩᱛᱩᱢ ᱛᱮ ᱱᱤᱛᱚᱜ ᱠᱚ ᱞᱟᱹᱭᱮᱜᱼᱟ᱾ ᱛᱚᱵᱮ ᱱᱩᱠᱩ ᱫᱚ ᱤᱧᱤᱧ ᱢᱮᱱᱟ, ᱡᱟᱦᱟᱸ ᱜᱩᱨᱩ ᱜᱚᱢᱠᱮ ᱞᱟᱹᱭ ᱦᱚᱴᱚ ᱟᱠᱟᱫ ᱟᱭ, ᱡᱟᱦᱟᱸ ᱛᱤᱱᱟᱹᱜ ᱜᱮ ᱯᱚᱛᱚᱵ ᱯᱩᱛᱷᱤ ᱚᱞ ᱟᱠᱟᱫ ᱟᱭ, ᱚᱱᱟ ᱯᱩᱛᱷᱤ ᱠᱚᱨᱮ ᱚᱞ ᱢᱮᱱᱟᱜᱼᱟ, ᱡᱟᱦᱟᱸ ᱫᱚ ᱱᱚᱣᱟ ᱨᱮ ᱦᱟᱯᱲᱟᱢ ᱠᱚᱣᱟᱜ ᱦᱚᱨ ᱵᱚ ᱯᱟᱸᱡᱟᱭᱟ, ᱡᱟᱹᱛᱤ ᱫᱷᱚᱨᱚᱢ ᱨᱮ ᱟᱵᱚ ᱢᱚᱱ ᱵᱚ ᱫᱚᱦᱚᱭᱟ᱾ ᱡᱚᱛᱚ ᱦᱚᱲ ᱞᱟᱹᱜᱤᱫ ᱜᱮ ᱵᱩᱜᱤ ᱵᱚᱱ ᱨᱤᱠᱟᱹᱭᱟ, ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱛᱟᱦᱚᱞᱮ ᱜᱩᱨᱩ ᱜᱚᱢᱠᱮ ᱛᱤᱱᱟᱹᱜ ᱱᱟᱯᱟᱭᱮ, ᱛᱤᱱᱟᱹᱜ ᱢᱚᱡᱽ ᱮ ᱚᱞ ᱦᱚᱴᱚ ᱟᱠᱟᱫ ᱛᱟᱵᱚᱣᱟᱭ᱾ ᱢᱮᱱᱠᱷᱟᱱ ᱟᱵᱚ ᱫᱚ ᱡᱟᱦᱟᱸᱭ ᱠᱟᱱ ᱜᱮᱵᱚᱱ, ᱡᱟᱦᱟᱸ ᱨᱮᱱ ᱠᱟᱱ ᱜᱮᱵᱚᱱ, ᱥᱟᱱᱛᱟᱲ ᱡᱟᱹᱛᱤ ᱦᱚᱲ ᱠᱟᱱᱟ ᱵᱚᱱ, ᱢᱮᱱᱠᱷᱟᱱ ᱯᱟᱹᱨᱥᱤ ᱯᱮᱲᱟ ᱜᱮ ᱠᱟᱱᱟ ᱵᱚᱱ, ᱢᱮᱱᱫᱚ ᱢᱤᱫ ᱚᱲᱟᱜ ᱦᱚᱲ ᱞᱮᱠᱟ ᱜᱮᱵᱚᱱ ᱛᱟᱦᱮᱱᱟ᱾ ᱟᱨ ᱱᱤᱛᱚᱜ ᱱᱩᱭ ᱦᱚᱛᱮ ᱛᱮᱜᱮ ᱟᱵᱚ ᱫᱚ ᱡᱩᱢᱤᱫ ᱫᱟᱲᱮ ᱢᱮᱱᱟᱜᱼᱟ᱾ ᱟᱵᱚᱣᱟᱜ ᱯᱟᱹᱨᱥᱤ ᱯᱮᱲᱟ ᱢᱮᱱᱛᱮ ᱵᱚᱱ ᱢᱮᱱᱚᱜᱚᱜ ᱠᱟᱱᱟ, ᱱᱩᱭ ᱦᱚᱲᱮ ᱵᱟᱹᱲᱤᱡ ᱮᱫ ᱵᱚᱱᱟᱭ᱾ ᱢᱟ ᱮᱱᱠᱷᱟᱡ ᱥᱟᱱᱟᱢ ᱠᱚ ᱡᱚᱦᱟᱨ᱾